ᱡᱚᱦᱟᱨ ᱜᱮ, ᱤᱧ ᱵᱤᱥᱱᱩ ᱴᱩᱰᱩ, ᱟᱛᱳ ᱠᱷᱚᱭᱮᱨᱯᱟᱲᱤ, ᱡᱮᱞᱟ ᱵᱟᱸᱠᱩᱲᱟ᱾ ᱤᱧ ᱱᱚᱣᱟ ᱵᱤᱡᱽᱱᱮᱥ ᱚᱞ ᱤᱛᱩᱱ ᱨᱮ ᱵᱤᱡᱽᱱᱮᱥ ᱨᱤᱞᱮᱴᱮᱰ ᱵᱷᱤᱰᱤᱭᱳ ᱧᱮᱞ ᱠᱟᱛᱮ ᱜᱮ ᱱᱚᱣᱟ ᱜᱨᱳᱥᱟᱨᱤ ᱥᱴᱳᱨ ᱤᱧ ᱮᱦᱚᱵ ᱠᱟᱫᱟ᱾ ᱟᱯᱮ ᱦᱚᱸ ᱥᱮᱴᱮᱨ ᱟᱠᱟᱱ ᱥᱟᱱᱟᱢ ᱠᱚᱜᱮ ᱤᱧ ᱠᱷᱚᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱛᱮᱦᱮᱧᱟᱜ ᱫᱤᱱ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱞᱟᱹᱜᱤᱫᱚᱜ ᱠᱟᱱᱟ᱾ ᱯᱳᱭᱞᱳ ᱨᱮᱜᱮ ᱚᱞ ᱤᱛᱩᱱ ᱨᱮᱱ ᱥᱟᱱᱟᱢ ᱯᱷᱚᱞᱳᱣᱟᱨᱥ ᱠᱚ ᱟᱭᱢᱟ ᱥᱟᱨᱦᱟᱣ᱾ 50,000 ᱯᱷᱚᱞᱳᱣᱟᱨᱥ ᱥᱮ 50K followers ᱥᱮᱴᱮᱨ ᱦᱚᱪᱚ ᱞᱟᱹᱜᱤᱫ᱾ ᱛᱮᱦᱮᱧ ᱫᱚᱧ ᱢᱮᱛᱟ ᱯᱮᱭᱟ, ᱚᱞ ᱤᱛᱩᱱ ᱯᱷᱮᱥᱵᱩᱠ ᱯᱮᱡᱽ ᱨᱮ ᱢᱤᱫᱴᱟᱝ ᱥᱩᱢᱩᱝ ᱯᱷᱚᱞᱳᱣᱟᱨᱥ ᱠᱷᱚᱱ ᱥᱴᱟᱨᱴ ᱠᱟᱛᱮ 50,000 ᱯᱷᱚᱞᱳᱣᱟᱨᱥ ᱛᱮᱦᱮᱧ ᱵᱚᱱ ᱥᱮᱴᱮᱨ ᱠᱮᱫᱟ, ᱱᱚᱣᱟ ᱨᱮᱱᱟᱜ ᱱᱟᱜᱟᱢ ᱠᱟᱹᱦᱱᱤ᱾ 2021 ᱨᱮᱱᱟᱜ ᱢᱟᱨᱪ ᱢᱟᱱᱛᱷ, ᱢᱳᱫᱤ ᱦᱟᱲᱟᱢᱮ ᱞᱟᱹᱭ ᱠᱮᱜᱼᱟ ᱡᱮ ᱫᱤᱥᱚᱢ ᱨᱮ ᱫᱚᱥᱟᱨ ᱜᱟᱱᱛᱮ ᱟᱨᱦᱚᱸ ᱞᱚᱠᱰᱟᱣᱩᱱ ᱦᱩᱭᱩᱜᱼᱟ᱾ ᱚᱱᱟ ᱟᱸᱡᱚᱢ ᱛᱮ ᱨᱟᱹᱜᱤ ᱟᱹᱲᱤᱥ ᱵᱩᱡᱷᱟᱹᱣᱮᱱ ᱨᱮᱦᱚᱸ ᱪᱤᱠᱟᱹᱭᱟᱢ, ᱵᱷᱟᱭᱨᱟᱥ ᱠᱷᱚᱱ ᱛᱚ ᱫᱤᱥᱚᱢ ᱨᱮᱱ ᱥᱟᱱᱟᱢ ᱦᱚᱲ ᱵᱟᱧᱪᱟᱣ ᱫᱚᱦᱚ ᱠᱚ ᱦᱩᱭᱩᱜᱼᱟ᱾ ᱡᱩᱫᱤᱭᱳ ᱯᱳᱭᱞᱳ ᱞᱚᱠᱰᱟᱣᱩᱱ ᱫᱚ ᱠᱷᱟᱹᱞᱤ ᱱᱮᱴᱯᱷᱞᱤᱠᱥ ᱨᱮ ᱳᱭᱮᱵ ᱥᱤᱨᱤᱡᱽ ᱟᱨ ᱵᱷᱟᱜᱮ ᱵᱷᱟᱜᱮ ᱢᱩᱵᱷᱤᱥ ᱠᱚ ᱧᱮᱞ ᱠᱟᱛᱮ ᱯᱟᱨᱚᱢ ᱦᱩᱭ ᱠᱟᱱᱟ, ᱢᱮᱱᱠᱷᱟᱱ ᱥᱮᱠᱮᱱᱰ ᱞᱚᱠᱰᱟᱣᱩᱱ ᱦᱚᱸ ᱡᱩᱫᱤ ᱱᱚᱝᱠᱟ ᱠᱟᱛᱮ ᱜᱮ ᱯᱟᱨᱚᱢᱚᱜᱼᱟ, ᱫᱮᱱ ᱢᱟᱹᱱᱢᱤ ᱟᱨ ᱫᱟᱹᱱᱢᱤ ᱢᱩᱫᱽᱨᱮ ᱠᱳᱱᱳ ᱯᱷᱟᱨᱟᱠ ᱜᱮ ᱵᱟᱝ ᱛᱟᱦᱮᱱᱟ᱾ ᱚᱱᱟᱛᱮ ᱤᱧᱤᱧ ᱢᱚᱱᱮ ᱠᱮᱜᱼᱟ ᱡᱮ ᱚᱲᱟᱜ ᱨᱮ ᱫᱩᱲᱩᱵ ᱫᱩᱲᱩᱵ ᱡᱟᱦᱟᱱᱟᱜ ᱱᱟᱯᱟᱭ ᱠᱟᱹᱢᱤ ᱠᱚᱨᱟᱣ ᱦᱩᱭᱩᱜᱼᱟ᱾ ᱢᱤᱫ ᱫᱤᱱ ᱫᱚ ᱩᱭᱦᱟᱹᱨ ᱩᱭᱦᱟᱹᱨ ᱛᱮ ᱩᱭᱦᱟᱹᱨ ᱧᱟᱢ ᱠᱮᱜᱼᱟᱹᱧ ᱡᱮ ᱜᱩᱨᱩ ᱜᱚᱢᱠᱮᱭᱟᱜ ᱠᱩᱠᱢᱩ ᱫᱤᱥᱚᱢ ᱨᱮᱱ ᱥᱟᱱᱟᱢ ᱥᱟᱱᱛᱟᱲ ᱚᱞᱪᱤᱠᱤ ᱪᱮᱫ ᱦᱚᱪᱚ ᱠᱚ ᱦᱩᱭᱩᱜᱼᱟ᱾ ᱥᱟᱱᱟᱢ ᱠᱚᱜᱮ ᱵᱚᱱ ᱵᱟᱲᱟᱭ ᱛᱟᱦᱮᱸᱫ ᱡᱮ ᱩᱱ ᱫᱚ ᱫᱤᱥᱚᱢ ᱨᱮ ᱮᱰᱩᱠᱮᱥᱚᱱ ᱨᱮᱱᱟᱜ ᱚᱵᱚᱥᱛᱟ ᱟᱹᱰᱤ ᱜᱮ ᱵᱟᱹᱲᱤᱡ ᱫᱚᱥᱟ ᱛᱟᱦᱮᱸ ᱠᱟᱱᱟ᱾ ᱯᱨᱟᱭᱢᱟᱨᱤ ᱥᱠᱩᱞ ᱠᱷᱚᱱ ᱥᱴᱟᱨᱴ ᱠᱟᱛᱮ ᱠᱚᱞᱮᱡᱽ, ᱤᱭᱩᱱᱤᱵᱷᱟᱨᱥᱤᱴᱤ, ᱥᱟᱱᱟᱢ ᱞᱮᱠᱟᱱᱟᱜ ᱵᱤᱨᱫᱟᱹᱜᱟᱲ ᱠᱚᱜᱮ ᱵᱚᱱᱫᱚ ᱛᱟᱦᱮᱸ ᱞᱮᱱᱟ᱾ ᱢᱮᱠᱥᱤᱢᱟᱢ ᱦᱚᱲᱟᱜ 24 ᱟᱣᱟᱨᱥ ᱜᱮ ᱢᱤᱱᱤᱢᱟᱢ 10 ᱟᱣᱟᱨᱥ ᱫᱚ ᱢᱳᱵᱟᱭᱤᱞ ᱨᱮ ᱚᱱᱞᱟᱭᱤᱱ ᱜᱮᱢ ᱟᱨ ᱢᱩᱵᱷᱤᱥ, ᱳᱭᱮᱵ ᱥᱤᱨᱤᱡᱽ ᱟᱨ ᱥᱳᱥᱟᱞ ᱢᱤᱰᱤᱭᱟ ᱨᱮ ᱴᱟᱭᱤᱢ ᱠᱚ ᱠᱟᱴᱟᱣᱮᱫ ᱛᱟᱦᱮᱱᱟ᱾ ᱚᱱᱟᱛᱮ ᱯᱞᱮᱱ ᱦᱩᱭᱱᱟ, ᱟᱵᱚᱨᱮᱱ ᱥᱟᱱᱛᱟᱲ ᱠᱚᱲᱟ ᱠᱩᱲᱤ ᱠᱚᱫᱚ ᱮᱢᱱᱤ ᱱᱚᱨᱢᱟᱞ ᱫᱤᱱ ᱨᱮ ᱚᱞᱪᱤᱠᱤ ᱪᱮᱫᱚᱜ ᱨᱮᱱᱟᱜ ᱴᱟᱭᱤᱢ ᱵᱟᱝ ᱛᱟᱦᱮᱱ ᱛᱟᱠᱚᱣᱟ ᱵᱟᱝᱢᱟ᱾ ᱚᱱᱟᱛᱮ ᱱᱤᱛᱚᱜ ᱜᱮ ᱮᱠᱡᱟᱠᱴ ᱴᱟᱭᱤᱢ ᱠᱟᱱᱟ ᱚᱞᱪᱤᱠᱤ ᱥᱮᱬᱟ ᱨᱮᱱᱟᱜ᱾ ᱵᱟᱥ, ᱚᱱᱟᱛᱮ ᱵᱟᱝ ᱞᱮᱴ ᱠᱟᱛᱮ ᱚᱞ ᱤᱛᱩᱱ ᱧᱩᱛᱩᱢ ᱛᱮ ᱤᱱᱥᱴᱟᱜᱨᱟᱢ ᱮᱱᱰ ᱯᱷᱮᱥᱵᱩᱠ ᱨᱮ ᱯᱮᱡᱽ ᱦᱚᱸ ᱵᱮᱱᱟᱣ ᱥᱟᱹᱨᱤ ᱦᱩᱭᱱᱟ᱾ ᱫᱚᱥᱟᱨ ᱦᱤᱞᱳᱜ ᱠᱷᱚᱱ ᱜᱮ ᱚ ᱚᱛ ᱠᱷᱚᱱ ᱥᱴᱟᱨᱴ ᱠᱟᱛᱮ ᱥᱟᱱᱛᱟᱲᱤ ᱛᱮ ᱮᱰᱩᱠᱮᱥᱚᱱᱟᱞ ᱵᱷᱤᱰᱤᱭᱳ ᱠᱚᱦᱚᱸ ᱵᱮᱱᱟᱣ ᱮᱦᱚᱵ ᱠᱮᱜᱼᱟ᱾ ᱧᱮᱞ ᱠᱤᱫᱟᱹᱧ ᱱᱚᱨᱢᱟᱞ ᱵᱷᱤᱰᱤᱭᱳ ᱵᱮᱱᱟᱣ ᱞᱮᱱᱠᱷᱟᱱ ᱚᱠᱚᱭ ᱦᱚᱸ ᱵᱟᱝ ᱠᱚ ᱧᱮᱞᱟ᱾ ᱚᱱᱟᱛᱮ ᱥᱠᱤᱞ ᱥᱮᱭᱟᱨ ᱠᱷᱚᱱ ᱵᱷᱤᱰᱤᱭᱳ ᱮᱰᱤᱴᱤᱝ ᱟᱨ ᱜᱨᱟᱯᱷᱤᱠᱥ ᱰᱤᱡᱟᱭᱤᱱ ᱨᱮᱱᱟᱜ ᱠᱳᱨᱥ ᱤᱧ ᱦᱟᱛᱟᱣ ᱠᱮᱜᱼᱟ᱾ ᱟᱨ ᱱᱚᱸᱰᱮ ᱠᱷᱚᱱ ᱟᱹᱰᱤ ᱱᱟᱣᱟ ᱱᱟᱣᱟ ᱡᱤᱱᱤᱥ ᱠᱚᱧ ᱪᱮᱫ ᱠᱮᱜᱼᱟ, ᱡᱟᱦᱟᱸ ᱠᱚᱫᱚ ᱚᱞ ᱤᱛᱩᱱ ᱨᱮᱱᱟᱜ ᱥᱟᱱᱟᱢ ᱵᱷᱤᱰᱤᱭᱳ ᱨᱮᱜᱮᱧ ᱥᱟᱵ ᱨᱟᱠᱟᱵ ᱨᱮᱱᱟᱜ ᱤᱧ ᱴᱨᱟᱭ ᱟᱠᱟᱫᱟ᱾ ᱡᱮᱞᱮᱠᱟ ᱢᱚᱪᱟᱛᱮ ᱡᱟᱦᱟᱸ ᱠᱚᱧ ᱞᱟᱹᱭᱫᱟ, ᱚᱱᱟ ᱠᱚᱜᱮ ᱜᱨᱟᱯᱷᱤᱠᱥ, SFX sound ᱴᱷᱤᱠ ᱡᱟᱭᱜᱟ ᱨᱮ ᱮᱰ ᱟᱨ ᱵᱮᱠᱜᱨᱟᱣᱩᱱᱰ ᱢᱤᱭᱩᱡᱤᱠ ᱮᱢᱟᱱ ᱠᱚ᱾ ᱩᱱ ᱫᱩᱧ ᱵᱩᱡᱽ ᱠᱮᱜᱼᱟ ᱡᱮ ᱥᱠᱤᱞ ᱵᱮᱜᱚᱨ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱚᱱᱟᱛᱮ ᱟᱯᱮ ᱦᱚᱸ ᱟᱯᱮᱭᱟᱜ ᱥᱠᱤᱞ ᱟᱯᱜᱨᱮᱰ ᱛᱟᱯᱮ ᱥᱠᱤᱞ ᱥᱮᱭᱟᱨ ᱠᱷᱚᱱ᱾ ᱱᱚᱣᱟ ᱯᱞᱟᱴᱯᱷᱚᱨᱢ ᱨᱮ ᱱᱟᱱᱟ ᱦᱩᱱᱟᱹᱨ ᱥᱠᱤᱞ ᱨᱮᱱᱟᱜ ᱵᱷᱤᱰᱤᱭᱳ ᱠᱳᱨᱥ ᱠᱚ ᱢᱮᱱᱟᱜ ᱟᱠᱟᱫᱟ᱾ ᱵᱷᱤᱰᱤᱭᱳ ᱨᱮᱱᱟᱜ ᱰᱮᱥᱠᱨᱤᱯᱥᱚᱱ ᱨᱮ ᱥᱠᱤᱞ ᱥᱮᱭᱟᱨ ᱨᱮᱱᱟᱜ ᱞᱤᱝᱠ ᱤᱧ ᱮᱢ ᱮᱫᱟ, ᱚᱸᱰᱮ ᱠᱷᱚᱱ ᱠᱞᱤᱠ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱥᱟᱶᱛᱮ ᱤᱧᱟᱹᱜ ᱱᱚᱣᱟ ᱞᱤᱝᱠ ᱠᱷᱚᱱ ᱠᱳᱨᱥ ᱯᱮ ᱦᱟᱛᱟᱣ ᱞᱮᱱᱠᱷᱟᱱ 30% ᱰᱤᱥᱠᱟᱣᱩᱱᱴ ᱯᱮ ᱧᱟᱢᱟ᱾ ᱥᱠᱤᱞ ᱥᱮᱭᱟᱨ ᱠᱷᱚᱱ ᱵᱷᱤᱰᱤᱭᱳ ᱮᱰᱤᱴᱤᱝ ᱟᱨ ᱜᱨᱟᱯᱷᱤᱠᱥ ᱨᱮᱱᱟᱜ ᱠᱟᱹᱢᱤ ᱥᱮᱬᱟ ᱠᱟᱛᱮ ᱩᱱᱜᱮ ᱥᱟᱱᱛᱟᱞᱤ ᱢᱤᱰᱤᱭᱟᱢ ᱨᱮᱱ ᱢᱟᱪᱮᱫ ᱜᱚᱢᱠᱮ ᱥᱩᱵᱮᱱᱫᱩ ᱢᱩᱨᱢᱩ ᱟᱨ ᱵᱟᱨᱭᱟ ᱯᱮᱭᱟ ᱥᱟᱱᱛᱟᱞᱤ ᱯᱨᱚᱯᱷᱮᱥᱟᱨᱥ ᱠᱚᱣᱟᱜ ᱜᱚᱲᱚ ᱥᱚᱯᱚᱦᱚᱫ ᱦᱟᱛᱟᱣ ᱠᱟᱛᱮ ᱚᱞᱪᱤᱠᱤ ᱠᱳᱨᱥ ᱦᱚᱸᱞᱤᱧ ᱵᱮᱱᱟᱣ ᱥᱟᱹᱨᱤ ᱠᱮᱜᱼᱟ, ᱡᱟᱦᱟᱸ ᱫᱚ ᱚᱞ ᱤᱛᱩᱱ ᱣᱮᱵᱥᱟᱭᱤᱴ ᱨᱮ ᱞᱚᱧᱪ ᱦᱩᱭ ᱞᱮᱱᱟ᱾ ᱱᱚᱣᱟ ᱦᱚᱸ ᱣᱟᱨᱞᱰ ᱣᱟᱭᱤᱰ ᱵᱷᱟᱜᱮ ᱜᱮ ᱨᱮᱥᱯᱚᱱᱥ ᱞᱤᱧ ᱧᱟᱢ ᱠᱮᱜᱼᱟ᱾ ᱥᱠᱤᱞ ᱥᱮᱭᱟᱨ ᱨᱮᱱᱟᱜ ᱱᱟᱱᱟ ᱦᱩᱱᱟᱹᱨ ᱥᱠᱤᱞ ᱥᱮᱬᱟ ᱠᱟᱛᱮ ᱚᱞ ᱤᱛᱩᱱ ᱯᱷᱮᱥᱵᱩᱠ ᱯᱮᱡᱽ ᱨᱮ next to next viral video ᱦᱚᱸᱞᱤᱧ ᱵᱮᱱᱟᱣ ᱥᱟᱹᱨᱤ ᱠᱮᱜᱼᱟ᱾ ᱚᱞ ᱤᱛᱩᱱ ᱨᱮ ᱡᱟᱦᱟᱸ ᱛᱤᱱᱟᱹᱜ ᱦᱤᱥᱴᱳᱨᱤᱠᱮᱞ ᱵᱷᱤᱰᱤᱭᱳ ᱠᱚ ᱢᱮᱱᱟᱜ ᱟᱠᱟᱫᱟ, ᱚᱱᱟ ᱨᱮᱱᱟᱜ ᱥᱚᱴᱷᱤᱠ ᱥᱴᱳᱨᱤ ᱟᱨ ᱱᱟᱜᱟᱢ ᱵᱟᱲᱟᱭ ᱞᱟᱹᱜᱤᱫ ᱠᱚᱠᱷᱚᱱᱳ ᱢᱟᱞᱫᱟ ᱨᱮᱱᱟᱜ ᱟᱫᱤᱱᱟ ᱢᱚᱥᱡᱤᱫ, ᱠᱚᱠᱷᱚᱱᱳ ᱡᱟᱢᱥᱮᱫᱽᱯᱩᱨ, ᱠᱚᱠᱷᱚᱱᱳ ᱩᱲᱤᱥᱥᱟ ᱨᱮᱱᱟᱜ ᱠᱟᱹᱯᱤ ᱵᱩᱨᱩ ᱞᱤᱧ ᱥᱮᱱ ᱟᱠᱟᱱᱟ᱾ ᱚᱸᱰᱮ ᱥᱮᱱ ᱠᱟᱛᱮ ᱟᱹᱰᱤ ᱨᱟᱹᱥᱠᱟᱹ ᱥᱟᱺᱦᱤᱡ ᱰᱮᱴᱟ ᱠᱚᱞᱤᱧ ᱠᱟᱞᱮᱠᱴ ᱟᱠᱟᱫᱟ᱾ ᱠᱳᱱᱳ ᱨᱚᱠᱚᱢ ᱟᱱᱟᱴ ᱮᱴᱠᱮᱴᱚᱬᱮ ᱜᱮ ᱵᱟᱝ ᱥᱤᱨᱡᱟᱹᱣ ᱟᱠᱟᱱᱟ᱾ ᱛᱚ ᱜᱚᱢᱠᱮ ᱠᱚ, ᱜᱟᱛᱮ ᱠᱚ, ᱪᱮᱫ ᱤᱧ ᱢᱮᱛᱟ ᱯᱮᱭᱟ, ᱚᱞ ᱤᱛᱩᱱ ᱯᱨᱚᱡᱮᱠᱴ ᱨᱮᱱᱟᱜ ᱠᱟᱹᱢᱤ ᱮᱛᱚᱦᱚᱵ ᱠᱷᱚᱱ ᱱᱩᱱᱟᱹᱜ ᱥᱟᱱᱛᱟᱲ ᱴᱚᱴᱷᱟ ᱠᱚ ᱴᱨᱟᱵᱷᱮᱞ ᱦᱩᱭ ᱠᱟᱱᱟ ᱡᱮ ᱞᱮᱠᱷᱟ ᱞᱮᱱᱠᱷᱟᱱ ᱵᱟᱱᱟᱨ ᱛᱤ ᱠᱟᱹᱴᱩᱵ ᱨᱮᱱᱟᱜ ᱜᱤᱨᱟᱹ ᱜᱮ ᱪᱟᱵᱟᱜᱼᱟ᱾ ᱟᱨ ᱱᱚᱣᱟ ᱩᱢᱮᱨ ᱨᱮ ᱫᱟᱬᱟ ᱵᱟᱲᱟ ᱜᱮ ᱵᱟ ᱚᱠᱚᱭ ᱵᱟᱝ ᱮ ᱠᱩᱥᱤᱭᱟᱜᱼᱟ? ᱚᱱᱟᱛᱮ ᱟᱹᱞᱤᱧᱟᱜ ᱦᱚᱸ ᱰᱳᱯᱟᱢᱟᱭᱤᱱ ᱨᱤᱞᱤᱡᱚᱜ ᱠᱟᱱ ᱛᱟᱦᱮᱱᱟ ᱩᱱ ᱚᱠᱛᱚ ᱠᱷᱚᱱ ᱜᱮ᱾ ᱱᱚᱣᱟ ᱠᱚ ᱠᱟᱹᱢᱤ ᱛᱟᱞᱟᱨᱮ ᱥᱚᱢᱟᱡᱽ ᱨᱮᱦᱚᱸ ᱠᱚᱱᱴᱨᱤᱵᱤᱭᱩᱥᱚᱱ ᱦᱩᱭ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱭᱢᱟ ᱨᱟᱸᱜᱟᱣᱱᱟ ᱡᱚᱢᱮᱞᱟᱭ ᱨᱮ ᱥᱮᱞᱮᱫ ᱠᱟᱛᱮ ᱟᱵᱚ ᱥᱟᱱᱛᱟᱲ ᱥᱴᱩᱰᱮᱱᱴᱥ ᱥᱟᱶᱛᱮ ᱱᱚᱨᱢᱟᱞ ᱦᱚᱲᱟᱜ ᱨᱮᱸᱜᱮᱡ ᱛᱮᱛᱟᱝ ᱠᱚ ᱚᱞ ᱤᱛᱩᱱ ᱛᱷᱨᱩ ᱛᱮ ᱥᱟᱱᱟᱢ ᱦᱚᱲ ᱠᱚᱴᱷᱮᱱ ᱥᱮᱴᱮᱨ ᱦᱚᱪᱚ ᱦᱩᱭ ᱠᱟᱱᱟ᱾ ᱪᱮᱫᱟᱜ ᱥᱮ ᱟᱵᱚ ᱫᱚ ᱥᱟᱱᱟᱢ ᱠᱚᱜᱮ ᱥᱟᱢᱟᱡᱤᱠ ᱡᱤᱵᱽ ᱠᱟᱱᱟ ᱵᱚᱱ᱾ ᱥᱚᱢᱟᱡᱽ ᱨᱮ ᱡᱩᱫᱤ ᱠᱟᱹᱴᱤᱡ ᱦᱚᱸ ᱠᱚᱱᱴᱨᱤᱵᱤᱭᱩᱥᱚᱱ ᱵᱟᱝ ᱛᱟᱦᱮᱱ ᱛᱟᱢᱟ, ᱛᱟᱦᱚᱞᱮ ᱟᱢ ᱫᱚ ᱰᱟᱝᱨᱤ, ᱥᱩᱠᱨᱤ, ᱢᱮᱨᱚᱢ ᱠᱚᱣᱟᱜ ᱠᱮᱴᱟᱜᱚᱨᱤ ᱨᱮᱢ ᱯᱟᱲᱟᱣ ᱜᱚᱫᱚᱜᱼᱟ᱾ ᱛᱩᱢᱫᱟᱜ ᱢᱤᱭᱩᱡᱤᱠ ᱮᱯ ᱨᱟᱱ ᱚᱠᱛᱚ ᱠᱷᱚᱱ ᱥᱴᱟᱨᱴ ᱠᱟᱛᱮ ᱚᱞ ᱤᱛᱩᱱ ᱵᱮᱨᱮᱫ ᱨᱟᱠᱟᱵ ᱛᱟᱭᱚᱢ ᱫᱷᱟᱹᱵᱤᱡ ᱣᱮᱥᱴ ᱵᱮᱝᱜᱚᱞ, ᱡᱷᱟᱲᱠᱷᱚᱸᱰ ᱟᱨ ᱩᱲᱤᱥᱥᱟ ᱯᱚᱱᱚᱛ ᱨᱮᱱᱟᱜ ᱟᱭᱢᱟ ᱴᱨᱟᱭᱵᱮᱞ ᱴᱚᱴᱷᱟ ᱠᱚᱞᱤᱧ ᱥᱮᱱ ᱟᱠᱟᱱᱟ᱾ ᱡᱷᱚᱛᱚ ᱡᱟᱭᱜᱟ ᱨᱮᱜᱮ ᱢᱤᱫᱴᱟᱝ ᱥᱮᱢ ᱡᱤᱱᱤᱥ ᱞᱤᱧ ᱚᱵᱡᱟᱨᱵᱷ ᱟᱠᱟᱫᱟ ᱵᱟᱱᱟᱨ ᱢᱮᱫ ᱛᱮ᱾ ᱚᱱᱟ ᱫᱚ ᱦᱩᱭᱩᱜ ᱠᱟᱱᱟ, ᱟᱵᱚ ᱥᱟᱱᱛᱟᱲ ᱠᱚᱫᱚ ᱯᱷᱟᱭᱱᱮᱱᱥᱤᱭᱟᱞᱤ ᱥᱮ ᱴᱟᱠᱟ ᱯᱚᱭᱥᱟ ᱛᱮ ᱪᱷᱟᱹᱛᱤᱠ ᱠᱚ ᱠᱷᱚᱱ ᱟᱹᱰᱤ ᱵᱚᱱ ᱛᱟᱭᱚᱢ ᱜᱮᱭᱟ᱾ ᱪᱟᱥᱵᱟᱥ ᱜᱮ ᱥᱳᱨᱥ ᱚᱯᱷ ᱤᱱᱠᱟᱢ ᱛᱟᱵᱚᱱ᱾ ᱵᱤᱡᱽᱱᱮᱥ ᱥᱟᱶᱛᱮ ᱫᱚ ᱟᱵᱚ ᱥᱟᱱᱛᱟᱲ ᱠᱚᱣᱟᱜ ᱠᱳᱱᱳ ᱥᱟᱹᱜᱟᱹᱭ ᱜᱮ ᱵᱟᱹᱱᱩᱜ ᱟᱠᱟᱫᱟ᱾ ᱚᱱᱟᱛᱮ ᱱᱚᱣᱟ ᱯᱨᱚᱵᱞᱮᱢ ᱦᱚᱸ ᱥᱚᱞᱵᱷ ᱨᱮᱱᱟᱜ ᱞᱤᱧ ᱨᱤᱠᱟᱹ ᱠᱮᱜᱼᱟ᱾ ᱚᱞ ᱤᱛᱩᱱ ᱨᱮ ᱵᱤᱡᱽᱱᱮᱥ ᱨᱮᱱᱟᱜ ᱵᱷᱤᱰᱤᱭᱳ ᱦᱚᱸ ᱵᱮᱱᱟᱣ ᱞᱤᱧ ᱥᱴᱟᱨᱴ ᱠᱮᱜᱼᱟ᱾ ᱡᱮ ᱪᱮᱫ ᱵᱤᱡᱽᱱᱮᱥ ᱠᱚᱨᱟᱣ ᱞᱮᱱᱠᱷᱟᱱ ᱯᱨᱚᱯᱷᱤᱴ ᱧᱟᱢᱚᱜᱼᱟ, ᱥᱟᱶᱛᱮ ᱵᱤᱡᱽᱱᱮᱥ ᱨᱮᱱᱟᱜ ᱨᱚ ᱢᱮᱴᱮᱨᱤᱭᱟᱞᱥ ᱠᱚ ᱚᱠᱟᱨᱮ ᱧᱟᱢᱚᱜᱼᱟ᱾ ᱛᱟᱞᱟᱨᱮ ᱢᱤᱫ ᱫᱷᱟᱣ ᱫᱚ ᱱᱚᱝᱠᱟᱱ ᱥᱠᱤᱢ ᱦᱚᱸ ᱪᱟᱹᱞᱩ ᱦᱩᱭ ᱞᱮᱱᱟ ᱡᱮ ᱱᱤᱡᱮ ᱠᱤᱪᱷᱩ ᱯᱚᱭᱥᱟ ᱫᱷᱟᱨ ᱥᱮ ᱠᱨᱮᱰᱤᱴ ᱮᱢ ᱠᱟᱛᱮ ᱟᱵᱚᱨᱮᱱ ᱥᱟᱱᱛᱟᱲ ᱵᱚᱭᱦᱟ ᱠᱚ ᱜᱨᱚᱥᱟᱨᱤ ᱥᱚᱯ ᱵᱮᱱᱟᱣ ᱦᱚᱪᱚ ᱥᱮ ᱥᱴᱟᱨᱴ ᱦᱚᱪᱚ᱾ ᱛᱮᱦᱮᱧ ᱫᱷᱟᱹᱵᱤᱡ ᱛᱮ ᱟᱹᱞᱤᱧᱟᱜ ᱵᱤᱡᱽᱱᱮᱥ ᱨᱤᱞᱮᱵᱷᱮᱱᱴ ᱵᱷᱤᱰᱤᱭᱳ ᱠᱚ ᱧᱮᱞ ᱠᱟᱛᱮ 20 ᱠᱷᱚᱱ ᱦᱚᱸ ᱡᱟᱹᱥᱛᱤ ᱥᱟᱱᱛᱟᱲ ᱵᱚᱭᱦᱟ ᱱᱤᱭᱩ ᱵᱤᱡᱽᱱᱮᱥ ᱠᱚ ᱥᱴᱟᱨᱴ ᱟᱠᱟᱫᱟ᱾ ᱱᱚᱣᱟ ᱨᱤᱯᱳᱨᱴ ᱧᱟᱢ ᱠᱟᱛᱮ ᱥᱟᱹᱨᱤᱜᱮ ᱵᱷᱤᱛᱤᱨ ᱠᱷᱚᱱ ᱟᱹᱰᱤ ᱨᱟᱹᱥᱠᱟᱹ ᱞᱤᱧ ᱧᱟᱢ ᱠᱮᱜᱼᱟ᱾ ᱟᱵᱚ ᱥᱟᱱᱛᱟᱲ ᱦᱚᱲ ᱠᱚ ᱛᱟᱞᱟᱨᱮ ᱵᱤᱡᱽᱱᱮᱥ ᱨᱮᱵᱷᱩᱞᱮᱥᱚᱱ ᱟᱹᱜᱩᱭ ᱨᱮᱱᱟᱜ ᱠᱩᱨᱩᱢᱩᱴᱩ ᱦᱚᱸ ᱪᱟᱞᱟᱜ ᱠᱟᱱᱟ᱾ ᱱᱮᱛᱟᱨ ᱫᱚ ᱱᱚᱣᱟ ᱯᱮᱰ ᱥᱟᱨᱵᱷᱤᱥ ᱦᱚᱸᱞᱤᱧ ᱯᱨᱳᱵᱷᱟᱭᱤᱰ ᱟᱠᱚ ᱠᱟᱱᱟ ᱡᱮ ᱡᱟᱦᱟᱸᱭ ᱜᱮ ᱚᱯᱷᱞᱟᱭᱤᱱ ᱛᱮ ᱱᱟᱣᱟ ᱵᱤᱡᱽᱱᱮᱥ ᱮᱦᱚᱵ ᱵᱩᱡᱷᱟᱹᱣ ᱠᱟᱱᱟ, ᱩᱱᱤ ᱵᱤᱡᱽᱱᱮᱥ ᱯᱞᱮᱱ ᱠᱷᱚᱱ ᱥᱴᱟᱨᱴ ᱠᱟᱛᱮ ᱵᱤᱡᱽᱱᱮᱥ ᱨᱮᱱᱟᱜ ᱨᱚ ᱢᱮᱴᱮᱨᱤᱭᱟᱞᱥ, ᱣᱮᱵᱥᱟᱭᱤᱴ, ᱢᱟᱨᱠᱮᱴᱤᱝ ᱫᱷᱟᱹᱵᱤᱡ ᱯᱷᱩᱞ ᱜᱟᱭᱤᱰ ᱞᱤᱧ ᱮᱢᱟ ᱠᱚ ᱠᱟᱱᱟ, ᱵᱤᱡᱽᱱᱮᱥ ᱳᱱᱟᱨ ᱥᱮ ᱢᱟᱹᱞᱤᱠ ᱥᱟᱶ ᱯᱷᱤᱡᱤᱠᱮᱞᱤ ᱢᱤᱴ ᱠᱟᱛᱮ᱾ ᱡᱟᱦᱟᱸᱭ ᱠᱚ ᱱᱚᱣᱟ ᱥᱟᱨᱵᱷᱤᱥ ᱦᱟᱛᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱚᱱᱤᱛᱩᱱ ᱟᱨ ᱵᱟᱝᱠᱷᱟᱱ ᱤᱢᱮᱞ ᱨᱮᱯᱮ ᱠᱚᱱᱴᱟᱠᱴ ᱫᱟᱲᱮᱭᱟᱞᱤᱧᱟ᱾ ᱠᱷᱟᱹᱞᱤ ᱚᱯᱷᱞᱟᱭᱤᱱ ᱨᱮ ᱵᱤᱡᱽᱱᱮᱥ ᱨᱮᱱᱟᱜ ᱯᱞᱮᱱ ᱥᱩᱢᱩᱝ ᱫᱚ ᱵᱟᱝ, ᱚᱱᱞᱟᱭᱤᱱ ᱛᱮᱦᱚᱸ ᱚᱠᱟ ᱞᱮᱠᱟ ᱠᱟᱛᱮ ᱤᱱᱠᱟᱢ ᱜᱟᱱᱚᱜᱼᱟ, ᱚᱱᱟ ᱠᱚᱨᱮᱱᱟᱜ ᱵᱷᱤᱰᱤᱭᱳ ᱠᱚᱦᱚᱸ ᱟᱭᱢᱟ ᱜᱮ ᱵᱮᱱᱟᱣ ᱦᱩᱭ ᱠᱟᱱᱟ ᱟᱨ ᱦᱟᱯᱮᱱ ᱫᱟᱨᱟᱢ ᱦᱚᱸ ᱵᱮᱱᱟᱣ ᱦᱩᱭᱩᱜᱼᱟ᱾ ᱴᱳᱴᱟᱞ 5 ᱥᱮᱨᱢᱟ ᱮᱱᱴᱟᱨᱯᱨᱮᱱᱟᱨᱥᱤᱯ ᱡᱟᱨᱱᱤ ᱨᱮ ᱡᱟᱦᱟᱸ ᱠᱚᱞᱤᱧ ᱥᱮᱬᱟ ᱟᱠᱟᱫᱟ, ᱚᱱᱟ ᱥᱟᱱᱟᱢ ᱮᱠᱥᱯᱤᱨᱤᱭᱮᱱᱥ ᱠᱚᱜᱮ ᱵᱟᱹᱭ ᱵᱟᱹᱭ ᱛᱮ ᱚᱞᱤᱛᱩᱱ ᱯᱷᱮᱥᱵᱩᱠ ᱯᱮᱡᱽ ᱮᱱᱰ ᱚᱞᱤᱛᱩᱱ ᱤᱭᱩᱴᱤᱭᱩᱵ ᱪᱮᱱᱮᱞ ᱨᱮ ᱥᱟᱵ ᱨᱟᱠᱟᱵ ᱨᱮᱱᱟᱜ ᱞᱤᱧ ᱴᱨᱟᱭ ᱮᱫᱟ᱾ ᱢᱤᱫ ᱠᱟᱛᱷᱟ ᱛᱤᱧ ᱞᱟᱹᱭ ᱞᱮᱱᱠᱷᱟᱱ, ᱚᱞᱤᱛᱩᱱ ᱫᱚ ᱟᱵᱚ ᱥᱟᱱᱛᱟᱲ ᱦᱚᱲ ᱠᱚᱭ ᱮᱢᱯᱟᱣᱟᱨ ᱠᱚᱣᱟ ᱥᱮ ᱯᱷᱟᱭᱱᱮᱱᱥᱤᱭᱟᱞᱤ ᱠᱮᱴᱮᱡ ᱠᱚᱣᱟᱭ through educational video and entrepreneurship video ᱛᱟᱞᱟᱛᱮ᱾ ᱟᱨ ᱱᱚᱝᱠᱟᱱ ᱤᱱᱴᱟᱨᱮᱥᱴᱤᱝ ᱵᱷᱤᱰᱤᱭᱳ ᱠᱚ ᱵᱮᱱᱟᱣ ᱵᱮᱱᱟᱣ ᱛᱮ ᱛᱮᱦᱮᱧ ᱫᱚ 50K ᱥᱮ 50 ᱯᱷᱚᱞᱳᱣᱟᱨᱥ ᱢᱟᱭᱤᱞᱥᱴᱳᱱ ᱦᱚᱸ ᱥᱮᱴᱮᱨ ᱦᱩᱭᱱᱟ᱾ ᱟᱥᱚᱜ ᱟᱹᱧ ᱦᱟᱯᱮᱱ ᱫᱟᱨᱟᱢ ᱦᱚᱸ ᱱᱚᱝᱠᱟ ᱜᱮ ᱥᱟᱯᱳᱨᱴ ᱯᱮ ᱮᱢᱚᱜᱼᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ ᱟᱨ ᱢᱚᱡᱽ ᱛᱮ ᱛᱟᱦᱮᱱ ᱛᱟᱵᱚᱱ ᱯᱮ᱾ ᱡᱚᱦᱟᱨ᱾